ᱢᱤᱫᱴᱮᱡ ᱱᱚᱣᱟ ᱢᱟᱹᱡᱷᱤ ᱛᱷᱟᱱ ᱞᱮᱠᱟ ᱱᱚᱣᱟ ᱵᱮᱱᱟᱣ ᱦᱩᱭᱩᱜ ᱠᱟᱱ ᱞᱮᱠᱟᱛᱮ ᱯᱚᱭᱥᱟ ᱠᱚᱫᱚ ᱦᱟᱛᱟᱣ ᱵᱟᱝ ᱦᱩᱭᱩᱜ ᱠᱟᱱᱟ᱾ ᱟᱨ ᱡᱮᱢᱚᱱ ᱡᱚᱞᱦᱟ ᱢᱚᱥᱡᱤᱫ ᱵᱮᱱᱟᱜ ᱠᱟᱱᱟ, ᱡᱮᱢᱚᱱ ᱚᱱᱟ ᱨᱮᱠᱚ ᱜᱚᱲᱚ ᱥᱚᱯᱚᱦᱚᱫᱚᱜ ᱠᱟᱱᱟ᱾ ᱟᱫᱚ ᱚᱱᱟ ᱞᱮᱠᱟᱜᱮ ᱡᱚᱛᱚ ᱠᱚ ᱠᱚᱨᱟᱣᱟ᱾ ᱱᱚᱣᱟ ᱫᱚ ᱟᱯᱱᱟᱨ ᱢᱚᱱᱮ ᱛᱮᱜᱮ ᱡᱚᱛᱚ ᱞᱮ ᱠᱩᱨᱩᱢᱩᱴᱩ ᱟᱠᱟᱫᱼᱟ᱾ ᱱᱩᱠᱩ ᱠᱚᱲᱟ ᱜᱤᱫᱽᱨᱟᱹ ᱠᱚ ᱢᱚᱱᱮ ᱢᱩᱨᱩᱠ ᱠᱮᱫᱟ, ᱠᱟᱹᱢᱤ ᱠᱟᱱᱟ ᱠᱚ ᱱᱚᱰᱮ᱾ ᱟᱫᱚ ᱠᱚ ᱢᱮᱱᱫᱟ, ᱡᱟᱜᱮ ᱢᱤᱫ ᱵᱟᱨ ᱯᱚᱭᱥᱟ ᱱᱤᱭᱟᱹ ᱚᱵᱚᱛᱟᱨ ᱨᱮ ᱦᱩᱭᱩᱜ ᱠᱟᱱᱟ, ᱛᱚᱵᱮ ᱟᱞᱮ ᱢᱤᱫᱴᱮᱡ ᱠᱚᱲᱟ ᱠᱚᱣᱟᱜ ᱱᱚᱣᱟ ᱪᱤᱱᱦᱟᱹ ᱞᱮ ᱨᱟᱠᱟᱵ ᱥᱟᱱᱟᱢ ᱠᱚ ᱡᱚᱦᱟᱨ, ᱥᱟᱱᱛᱟᱞᱤ ᱟᱲᱟᱝ ᱨᱮᱧ ᱟᱛᱟᱝ ᱫᱟᱨᱟᱢᱮᱫ ᱯᱮᱭᱟ᱾ ᱛᱚ ᱛᱮᱦᱮᱧ ᱤᱧ ᱦᱮᱡ ᱟᱠᱟᱱᱟ ᱡᱟᱢᱛᱟᱲᱟ ᱡᱮᱞᱟ ᱨᱮᱱᱟᱜ ᱠᱚᱪᱟᱰᱤ ᱟᱹᱛᱩ᱾ ᱟᱨ ᱠᱚᱪᱟᱰᱤ ᱟᱹᱛᱩ ᱨᱮ ᱱᱚᱰᱮ ᱟᱹᱰᱤ ᱵᱷᱟᱹᱜᱤ ᱡᱤᱱᱤᱥ ᱤᱧ ᱧᱮᱞ ᱠᱮᱜᱼᱟ᱾ ᱛᱚ ᱟᱵᱚ ᱵᱚᱱ ᱱᱚᱣᱟ ᱜᱮᱵᱚᱱ ᱨᱟᱜᱽ ᱛᱟᱦᱮᱱᱟ, ᱵᱟᱨ ᱵᱟᱨ ᱥᱚᱨᱠᱟᱨ ᱴᱷᱮᱡ ᱵᱚᱱ ᱨᱟᱜᱟ, ᱱᱮᱛᱟ ᱴᱷᱮᱡ ᱵᱚᱱ ᱨᱟᱜᱟ, ᱦᱟᱹᱱᱤ ᱴᱷᱮᱡ ᱱᱟᱹᱭ ᱴᱷᱮᱡ ᱵᱚᱱ ᱨᱟᱜᱟ, ᱟᱨ ᱵᱚᱱ ᱢᱮᱱᱟ ᱡᱮ ᱟᱞᱮ ᱫᱚ ᱢᱟᱹᱡᱷᱤ ᱛᱷᱟᱱ ᱞᱟᱹᱠᱛᱤ ᱟᱞᱮ ᱠᱟᱱᱟ, ᱟᱞᱮ ᱫᱚ ᱫᱷᱚᱨᱚᱢ ᱛᱷᱟᱱ ᱵᱮᱱᱟᱣ ᱞᱟᱹᱠᱛᱤ ᱟᱞᱮ ᱠᱟᱱᱟ᱾ ᱢᱮᱱᱠᱷᱟᱱ ᱱᱚᱰᱮᱱ ᱠᱚ ᱟᱠᱚᱣᱟᱜ ᱯᱩᱭᱥᱟᱹ ᱛᱮᱜᱮ ᱠᱚ ᱡᱳᱨ ᱠᱟᱫᱟ ᱟᱨ ᱵᱮᱱᱟᱣ ᱞᱟᱹᱜᱤᱫ ᱠᱚ ᱨᱤᱠᱟᱹᱣ ᱠᱟᱫᱟ᱾ ᱟᱨ ᱱᱚᱜᱼᱚᱭ ᱯᱮ ᱧᱮᱞ ᱫᱟᱲᱮᱭᱟᱜᱼᱟ, ᱱᱚᱜᱼᱚᱭ ᱠᱚ ᱮᱛᱚᱦᱚᱵ ᱟᱠᱟᱫᱟ ᱢᱟᱹᱡᱷᱤ ᱛᱷᱟᱱ ᱵᱮᱱᱟᱣ ᱞᱟᱹᱜᱤᱫ ᱛᱮ᱾ ᱟᱨ ᱱᱩᱠᱩ ᱟᱠᱚ ᱛᱮᱜᱮ ᱯᱩᱭᱥᱟᱹ ᱠᱚ ᱩᱴᱷᱟᱹᱣ ᱠᱮᱜᱼᱟ ᱠᱚ ᱯᱩᱭᱥᱟᱹ, ᱟᱨ ᱯᱩᱭᱥᱟᱹ ᱩᱴᱷᱟᱹᱣ ᱠᱟᱛᱮ ᱟᱠᱚ ᱛᱮᱠᱚ ᱵᱮᱱᱟᱣᱮᱜᱼᱟ᱾ ᱛᱚᱵᱮ ᱫᱮᱞᱟ ᱱᱩᱠᱩ ᱥᱟᱶ ᱵᱚᱱ ᱜᱟᱞᱢᱟᱨᱟᱣ ᱞᱟᱹᱜᱤᱫ ᱡᱮ ᱡᱟᱦᱟᱸ ᱠᱚᱨᱮᱱ ᱢᱟ ᱱᱚᱣᱟ ᱠᱚ ᱢᱮᱱᱟ ᱡᱮ ᱤᱧ ᱴᱷᱮᱡ ᱯᱚᱭᱥᱟ ᱵᱟᱹᱱᱩᱜᱼᱟ, ᱯᱚᱭᱥᱟ ᱵᱟᱝ ᱠᱩᱞᱟᱹᱜ ᱠᱟᱱ ᱛᱟᱞᱮᱭᱟ, ᱡᱮ ᱟᱞᱮ ᱴᱷᱮᱡ ᱯᱚᱭᱥᱟ ᱵᱟᱝ ᱠᱩᱞᱟᱹᱜ ᱠᱟᱱᱛᱮ ᱵᱟᱞᱮ ᱵᱮᱱᱟᱣ ᱫᱟᱲᱮᱭᱟᱜ ᱠᱟᱱᱟ, ᱥᱚᱨᱠᱟᱨ ᱵᱟᱭ ᱵᱮᱱᱟᱣ ᱟᱞᱮ ᱠᱟᱱᱟ᱾ ᱢᱮᱱᱠᱷᱟᱱ ᱮᱱᱛᱮ ᱨᱮᱦᱚᱸ ᱱᱩᱠᱩ ᱪᱮᱫ ᱞᱮᱠᱟ ᱠᱟᱛᱮ ᱱᱩᱱᱟᱹᱜ ᱠᱚ ᱡᱳᱨ ᱫᱟᱲᱮ ᱠᱟᱫᱟ, ᱥᱮ ᱱᱩᱠᱩᱣᱟᱜ ᱠᱟᱛᱷᱟ ᱢᱤᱫ ᱵᱟᱨ ᱵᱚᱱ ᱟᱸᱡᱚᱢᱟ᱾ ᱫᱮᱞᱟ᱾ ᱛᱚ ᱱᱚᱣᱟ ᱟᱛᱳ ᱨᱮᱱ ᱢᱤᱫᱴᱮᱱ ᱥᱚᱢᱟᱡᱽ ᱫᱚᱨᱚᱫᱤᱭᱟᱹ ᱠᱟᱱ ᱜᱮᱭᱟᱭ᱾ ᱟᱫᱚ ᱱᱩᱭ ᱫᱟᱫᱟ ᱥᱟᱞᱟᱜ ᱵᱚᱱ ᱜᱟᱞᱢᱟᱨᱟᱜᱼᱟ᱾ ᱫᱟᱫᱟ, ᱟᱢᱟᱜ ᱧᱩᱛᱩᱢ ᱫᱚ? ᱜᱩᱰᱢᱩ ᱵᱟᱥᱠᱮ᱾ ᱚ, ᱛᱚ ᱱᱚᱰᱮ ᱡᱟᱦᱟᱸᱧ ᱧᱮᱞᱮᱜᱼᱟ ᱱᱚᱣᱟ ᱢᱟᱹᱡᱷᱤ ᱛᱷᱟᱱ, ᱛᱚ ᱱᱚᱣᱟ ᱫᱚ ᱪᱮᱫ ᱞᱮᱠᱟ ᱠᱟᱛᱮ ᱢᱚᱱᱮ ᱦᱩᱭᱱᱟ ᱡᱮ ᱵᱚᱱ ᱵᱮᱱᱟᱣᱟ? ᱱᱚᱣᱟ ᱫᱚ ᱱᱩᱠᱩ ᱠᱚᱲᱟ ᱜᱤᱫᱽᱨᱟᱹ ᱠᱚ ᱢᱚᱱᱮ ᱢᱩᱨᱩᱠ ᱠᱮᱫᱟ, ᱠᱟᱹᱢᱤ ᱠᱟᱱᱟ ᱠᱚ᱾ ᱟᱫᱚ ᱠᱚ ᱢᱮᱱᱫᱟ, ᱡᱟᱜᱮ ᱢᱤᱫ ᱵᱟᱨ ᱯᱚᱭᱥᱟ ᱱᱤᱭᱟᱹ ᱚᱵᱚᱛᱟᱨ ᱨᱮ ᱦᱩᱭᱩᱜ ᱠᱟᱱᱟ, ᱛᱚᱵᱮ ᱟᱞᱮ ᱢᱤᱫᱴᱮᱡ ᱠᱚᱲᱟ ᱠᱚᱣᱟᱜ ᱱᱚᱣᱟ ᱪᱤᱱᱦᱟᱹ ᱞᱮ ᱨᱟᱠᱟᱵ ᱠᱟᱜᱼᱟ᱾ ᱟᱪᱪᱷᱟ ᱫᱟᱫᱟ, ᱟᱹᱰᱤ ᱟᱭᱢᱟ ᱴᱷᱮᱡ, ᱢᱟᱱᱮ ᱟᱯᱮ ᱢᱟ ᱱᱚᱰᱮ ᱟᱯᱱᱟᱨ ᱢᱮᱦᱱᱚᱛ ᱯᱚᱭᱥᱟ, ᱢᱮᱱᱠᱷᱟᱱ ᱟᱹᱰᱤ ᱟᱭᱢᱟ ᱴᱷᱮᱡ ᱱᱚᱝᱠᱟ ᱱᱚᱠᱨᱤ ᱪᱟᱹᱠᱨᱤ ᱦᱚᱲ ᱢᱮᱱᱟᱜ ᱠᱚᱣᱟ ᱥᱮ ᱯᱚᱭᱥᱟ ᱴᱟᱠᱟ ᱣᱟᱞᱟ ᱦᱚᱲ ᱢᱮᱱᱟᱜ ᱠᱚᱣᱟ, ᱮᱱᱛᱮ ᱨᱮᱦᱚᱸ ᱢᱮᱱᱟᱠᱚ ᱡᱮ ᱱᱚᱣᱟ ᱢᱟᱱᱮ ᱥᱚᱨᱠᱟᱨ ᱠᱷᱚᱡ ᱵᱟᱭ ᱮᱢᱟᱞᱮ ᱠᱟᱱᱟ, ᱢᱟᱹᱡᱷᱤ ᱛᱷᱟᱱ ᱵᱟᱞᱮ ᱵᱮᱱᱟᱣ ᱫᱟᱲᱮᱭᱟᱜ ᱠᱟᱱᱟ᱾ ᱛᱚ ᱩᱱᱠᱩ ᱵᱟᱵᱚᱫ ᱛᱮ ᱪᱮᱫ ᱮᱢ ᱞᱟᱹᱭᱟ, ᱪᱮᱫ ᱮᱢ ᱨᱚᱲᱟ? ᱮᱱᱛᱮ ᱟᱠᱚᱣᱟᱜ ᱢᱚᱱᱮ ᱨᱮ ᱪᱮᱫ ᱠᱚ ᱫᱚᱦᱚ ᱟᱠᱟᱜᱼᱟ, ᱩᱱᱠᱩ ᱢᱚᱱᱮ ᱨᱮᱫᱚ ᱪᱮᱫ ᱵᱚ ᱢᱮᱱ ᱫᱟᱲᱮᱭᱟᱜᱼᱟ? ᱡᱚᱛᱚ ᱦᱚᱲᱟᱜ ᱛᱚ ᱢᱤᱫ ᱢᱚᱱᱮ ᱫᱚ ᱵᱟᱹᱱᱩᱜᱼᱟ᱾ ᱟᱫᱚ ᱚᱱᱟ ᱨᱚᱠᱚᱢ ᱛᱮ ᱱᱚᱰᱮᱱ ᱠᱚ ᱠᱚᱲᱟ ᱜᱤᱫᱽᱨᱟᱹ ᱫᱚ ᱱᱚᱣᱟ ᱠᱚ ᱠᱩᱨᱩᱢᱩᱴᱩ ᱠᱚ ᱫᱚᱦᱚ ᱟᱠᱟᱫᱟ᱾ ᱟᱪᱪᱷᱟ, ᱴᱷᱤᱠ ᱜᱮᱭᱟ, ᱟᱹᱰᱤ ᱥᱟᱨᱦᱟᱣ᱾ ᱟᱨᱦᱚᱸ ᱱᱚᱰᱮ ᱟᱨᱦᱚᱸ ᱢᱮᱱᱟᱜ ᱠᱚᱣᱟ, ᱩᱱᱠᱩ ᱥᱟᱶ ᱵᱚᱱ ᱜᱟᱞᱢᱟᱨᱟᱜᱼᱟ᱾ ᱵᱟᱹᱵᱩ, ᱟᱢᱟᱜ ᱧᱩᱛᱩᱢ ᱫᱚ? ᱥᱟᱜᱮᱱ ᱠᱤᱥᱠᱩ᱾ ᱛᱚᱵᱮ ᱪᱮᱫ ᱞᱮᱠᱟ ᱨᱮᱯᱮ ᱢᱚᱱᱮ ᱠᱮᱜᱼᱟ ᱡᱮ ᱢᱟᱹᱡᱷᱤ ᱛᱷᱟᱱ ᱵᱚᱱ ᱵᱮᱱᱟᱣᱟ? ᱢᱚᱱᱮ ᱵᱟᱲᱟ ᱠᱮᱫᱟᱞᱮ, ᱤᱭᱟᱹ ᱜᱮ ᱵᱚᱞᱮ, ᱧᱤᱫᱟᱹ ᱜᱮᱠᱚ ᱠᱟᱹᱢᱤ ᱠᱟᱱᱟ ᱟᱨ ᱪᱤᱠᱟᱹᱭᱟᱢ ᱮᱱᱛᱮᱫ, ᱤᱭᱟᱹ ᱜᱮ ᱦᱩᱭᱩᱜᱼᱟ᱾ ᱟᱪᱪᱷᱟ, ᱴᱷᱤᱠ ᱜᱮᱭᱟ, ᱟᱨᱦᱚᱸ ᱱᱚᱰᱮ ᱢᱤᱫᱴᱮᱱ ᱢᱮᱱᱟᱭᱟ ᱫᱟᱫᱟ, ᱩᱱᱤ ᱥᱟᱞᱟᱜ ᱵᱚ ᱜᱟᱞᱢᱟᱨᱟᱜᱼᱟ᱾ ᱱᱩᱠᱩ ᱯᱮ ᱧᱮᱞ ᱫᱟᱲᱮ ᱠᱚᱣᱟ ᱛᱤᱱᱟᱹᱜ ᱠᱚ ᱪᱷᱩᱴᱟᱹᱣ ᱠᱟᱱᱟ᱾ ᱵᱟᱹᱵᱩ, ᱦᱟᱹᱡᱨᱤᱢ ᱧᱟᱢ ᱮᱫᱟ ᱥᱮ ᱱᱚᱰᱮ ᱠᱟᱹᱢᱤ ᱞᱟᱹᱜᱤᱫ? ᱱᱚᱰᱮ ᱫᱚ ᱪᱤᱞᱤ ᱦᱟᱹᱡᱨᱤ ᱫᱚ ᱵᱟᱠᱚ ᱮᱢᱟᱢᱟ, ᱱᱚᱰᱮ ᱟᱞᱮ ᱛᱮᱜᱮ ᱞᱮ ᱵᱮᱱᱟᱣᱮᱫ ᱠᱟᱱ ᱠᱷᱟᱡ ᱠᱚ᱾ ᱟᱯᱱᱟᱨ ᱛᱮᱜᱮ ᱯᱮ ᱵᱮᱱᱟᱣ ᱮᱫᱟ? ᱦᱮᱸ᱾ ᱛᱚ ᱢᱟᱹᱡᱷᱤ ᱛᱷᱟᱱ ᱵᱮᱱᱟᱣ ᱞᱟᱹᱜᱤᱫ ᱢᱟᱱᱮ ᱮᱱᱠᱟ ᱛᱮᱜᱮᱢ ᱜᱚᱲᱚᱜ ᱠᱟᱱᱟ? ᱵᱟ, ᱢᱟᱱᱮ ᱡᱚᱛᱚ ᱚᱲᱟᱜ ᱨᱮᱜᱮ ᱦᱚᱲ, ᱢᱟᱱᱮ ᱯᱟᱨᱞᱟ᱾ ᱛᱮᱦᱮᱧ ᱢᱟᱱᱮ ᱟᱞᱮ ᱞᱮ ᱠᱟᱹᱢᱤᱭᱮᱫᱟ, ᱟᱨᱦᱚᱸ ᱢᱟᱱᱮ ᱜᱟᱯᱟ ᱫᱚ ᱮᱴᱟᱜ ᱦᱚᱲ᱾ ᱟᱪᱪᱷᱟ, ᱦᱟᱹᱡᱨᱤ ᱫᱚ ᱵᱟᱢ ᱧᱟᱢ ᱮᱫᱟ? ᱵᱟ᱾ ᱟᱪᱪᱷᱟ, ᱡᱟᱦᱟᱸᱭ ᱠᱚ ᱱᱚᱝᱠᱟ ᱢᱟᱹᱡᱷᱤ ᱛᱷᱟᱱ ᱠᱚᱨᱮ ᱥᱮ ᱡᱟᱦᱟᱱᱟᱜ ᱨᱮᱜᱮ ᱠᱚ ᱢᱮᱱᱟ, ᱦᱟᱹᱡᱨᱤᱧ ᱧᱟᱢ ᱠᱷᱟᱡ ᱤᱧ ᱠᱟᱹᱢᱤᱭᱟ, ᱟᱨ ᱠᱷᱟᱡ ᱵᱟᱹᱧ ᱠᱟᱹᱢᱤᱭᱟ, ᱟᱢ ᱫᱚ ᱪᱤᱠᱟᱹᱛᱮᱢ ᱢᱚᱱᱮᱢ ᱢᱮᱱ ᱠᱮᱫᱟ ᱡᱮ ᱤᱧ ᱫᱚᱧ ᱠᱟᱹᱢᱤ ᱜᱮᱭᱟ? ᱟᱫᱚ ᱡᱚᱛᱚ ᱦᱚᱲ ᱜᱮ ᱚᱱᱠᱟ ᱦᱩᱭᱩᱜ ᱠᱟᱱᱟ ᱥᱮ, ᱟᱛᱳ ᱨᱮᱱᱟᱜ ᱠᱟᱱᱟ᱾ ᱟᱪᱪᱷᱟ, ᱟᱪᱪᱷᱟ᱾ ᱟᱢᱟᱜ ᱧᱩᱛᱩᱢ ᱫᱚ? ᱤᱧᱟᱹᱜ ᱧᱩᱛᱩᱢ ᱞᱚᱥᱠᱚᱨ ᱢᱟᱨᱰᱤ᱾ ᱟᱪᱪᱷᱟ ᱫᱟᱫᱟ, ᱟᱹᱰᱤ ᱟᱭᱢᱟ ᱦᱚᱲ ᱠᱚ ᱢᱮᱱᱟ ᱡᱮ ᱥᱚᱨᱠᱟᱨ ᱠᱷᱚᱡ ᱵᱟᱭ ᱮᱢᱟᱞᱮ ᱠᱟᱱᱟ, ᱛᱚ ᱢᱟᱹᱡᱷᱤ ᱛᱷᱟᱱ ᱵᱟᱞᱮ ᱵᱮᱱᱟᱣ ᱫᱟᱲᱮᱭᱟᱜ ᱠᱟᱱᱟ᱾ ᱛᱚ ᱟᱯᱮ ᱫᱚ ᱮᱱᱛᱮ ᱨᱮᱦᱚᱸ ᱪᱤᱠᱟᱹ ᱛᱮᱯᱮ ᱵᱮᱱᱟᱣ ᱮᱫᱟ ᱟᱯᱱᱟᱨ ᱛᱮ? ᱟᱞᱮ ᱞᱮ ᱵᱮᱱᱟᱣ ᱮᱫᱟ, ᱢᱚᱛᱞᱚᱵ ᱠᱤ ᱟᱞᱮ ᱥᱚᱨᱠᱟᱨ ᱥᱟᱛᱮ ᱫᱚ ᱠᱳᱭ ᱢᱚᱛᱞᱚᱵ ᱠᱤ ᱛᱟᱞᱩᱠ ᱩᱱᱟᱹᱜ ᱫᱚ ᱵᱟᱹᱱᱩᱜ ᱛᱟᱞᱮᱭᱟ, ᱵᱩᱡᱽ? ᱢᱟᱱᱮ ᱦᱟᱨ ᱡᱟᱭᱜᱟ ᱨᱮ ᱥᱮ ᱦᱟᱨ ᱟᱛᱳ ᱨᱮᱞᱮ ᱧᱮᱞ ᱮᱫᱟ ᱵᱚᱞᱮ ᱢᱟᱹᱡᱷᱤ ᱛᱷᱟᱱ ᱢᱮᱱᱟᱜᱼᱟ᱾ ᱟᱨ ᱵᱚᱞᱮ ᱟᱞᱮ ᱱᱚᱰᱮ ᱮᱱᱛᱮ ᱠᱚᱪᱟᱰᱤ ᱟᱛᱳ ᱨᱮᱞᱮ ᱧᱮᱞ ᱮᱫᱟ ᱡᱮ ᱵᱚᱞᱮ ᱢᱟᱹᱡᱷᱤ ᱛᱷᱟᱱ ᱵᱟᱹᱱᱩᱜᱼᱟ᱾ ᱟᱫᱚ ᱚᱱᱟᱛᱮ ᱠᱚᱲᱟ ᱠᱚ ᱠᱩᱨᱩᱢᱩᱴᱩ ᱠᱮᱫᱟ ᱠᱚ ᱡᱮ ᱵᱚᱞᱮ ᱠᱚ ᱢᱮᱱ ᱮᱫᱟ ᱛᱚᱵᱮ 500 ᱴᱟᱠᱟ ᱠᱟᱛᱮ ᱵᱚᱱ ᱩᱴᱷᱟᱹᱣ ᱞᱮᱠᱷᱟᱱ ᱟᱵᱚ ᱢᱟᱛᱚ ᱵᱚᱦᱩᱛ ᱛᱟᱜᱽᱲᱟ ᱦᱩᱭᱩᱜ ᱠᱟᱱ ᱛᱟᱵᱚᱱ, ᱢᱟᱱᱮ ᱥᱚᱨᱠᱟᱨ ᱛᱤᱱᱟᱹᱜ ᱟᱵᱚ ᱮᱢᱟ ᱵᱚᱱ ᱠᱟᱱᱟ ᱥᱮ ᱰᱤᱥᱤᱡᱚᱱ, ᱚᱱᱟ ᱠᱷᱚᱱ ᱡᱟᱫᱟ ᱟᱵᱚ ᱢᱚᱛᱞᱚᱵ ᱠᱤ ᱢᱚᱡᱽ ᱦᱩᱭᱩᱜ ᱠᱟᱱ ᱛᱟᱵᱚᱱᱟ᱾ ᱚᱱᱟᱛᱮ ᱢᱚᱛᱞᱚᱵ ᱠᱤ ᱥᱟᱱᱟᱢ ᱦᱚᱲᱛᱮ ᱟᱞᱮ ᱞᱮ ᱠᱩᱨᱩᱢᱩᱴᱩ ᱠᱮᱫᱟ ᱟᱨ ᱜᱚᱲᱚ ᱥᱚᱯᱚᱦᱚᱫ ᱨᱮ ᱢᱚᱛᱞᱚᱵ ᱠᱤ ᱥᱟᱱᱟᱢ ᱦᱚᱲ ᱜᱮ ᱢᱮᱱᱟᱜ ᱞᱮᱭᱟ᱾ ᱟᱫᱚ ᱚᱱᱟ ᱤᱭᱟᱹᱛᱮ ᱱᱚᱜᱼᱚᱭ ᱞᱮ ᱫᱷᱩᱨᱟᱹᱣ ᱠᱟᱱᱟ ᱵᱚᱞᱮ ᱠᱟᱹᱢᱤ᱾ ᱟᱪᱪᱷᱟ, ᱫᱤᱥᱚᱢ ᱦᱚᱲ ᱟᱢ ᱪᱮᱫ ᱮᱢ ᱢᱮᱛᱟ ᱠᱚᱣᱟ ᱡᱮ ᱟᱵᱚ ᱥᱚᱨᱠᱟᱨ ᱵᱷᱚᱨᱥᱟ ᱨᱮᱜᱮ ᱛᱟᱦᱮᱱ ᱞᱟᱹᱠᱛᱤ ᱠᱟᱱ ᱛᱟᱵᱚᱱᱟ ᱥᱮ ᱟᱯᱱᱟᱨ ᱛᱮ ᱵᱮᱱᱟᱣ ᱞᱟᱹᱠᱛᱤ ᱠᱟᱱ ᱛᱟᱵᱚᱱᱟ? ᱵᱟ, ᱵᱟ, ᱥᱚᱨᱠᱟᱨ ᱵᱷᱚᱨᱥᱟ ᱨᱮᱫᱚ ᱞᱟᱹᱠᱛᱤ ᱵᱟᱹᱱᱩᱜ᱾ ᱟᱯᱱᱟᱨ ᱛᱮ ᱵᱮᱱᱟᱣ ᱞᱟᱹᱠᱛᱤ᱾ ᱟᱯᱱᱟᱨ ᱛᱮ ᱵᱮᱱᱟᱣ ᱞᱟᱹᱠᱛᱤ᱾ ᱥᱚᱨᱠᱟᱨ ᱢᱟᱱ ᱞᱮᱠᱟ ᱠᱚᱭᱚᱜ ᱠᱟᱭ ᱠᱟᱱᱟᱢ ᱛᱚ, ᱩᱱᱤ ᱢᱚᱛᱞᱚᱵ ᱠᱤ ᱛᱤᱥᱮ ᱮᱢᱟᱢ ᱠᱟᱱᱟ ᱥᱮ ᱵᱟᱭ ᱮᱢᱟᱢ ᱠᱟᱱᱟ, ᱵᱩᱡᱽ? ᱚᱱᱟ ᱤᱭᱟᱹᱛᱮ ᱟᱞᱮ ᱫᱚ ᱟᱞᱮ ᱛᱮᱜᱮ ᱞᱮ ᱵᱷᱚᱨᱥᱟ ᱟᱠᱟᱫᱟ᱾ ᱠᱩᱪ ᱵᱷᱤ ᱢᱚᱛᱞᱚᱵ ᱠᱤ ᱡᱟᱦᱟᱱᱟᱜ ᱠᱟᱹᱢᱤ ᱦᱩᱭᱩᱜ ᱠᱟᱱᱟ, ᱛᱚ ᱧᱮᱞ ᱢᱮ ᱢᱚᱛᱞᱚᱵ ᱠᱤ ᱟᱯᱱᱟᱨ ᱡᱩᱫᱤ ᱢᱚᱱᱮ ᱵᱟᱢ ᱤᱭᱟᱹᱭ ᱛᱟᱢᱟ, ᱠᱮᱴᱮᱡ ᱛᱟᱢᱟ, ᱛᱚ ᱢᱚᱛᱞᱚᱵ ᱠᱤ ᱵᱟᱝ ᱦᱩᱭᱩᱜ ᱠᱟᱱᱟ᱾ ᱥᱚᱨᱠᱟᱨ ᱫᱚ ᱥᱟᱨᱟ ᱜᱷᱟᱹᱲᱤᱡ ᱫᱚ ᱟᱫᱚ ᱵᱟᱭ ᱜᱚᱲᱚᱣᱟᱢ ᱠᱟᱱᱟ ᱥᱮ᱾ ᱦᱳᱭ᱾ ᱚᱱᱟ ᱤᱭᱟᱹᱛᱮ ᱟᱞᱮ ᱫᱚ ᱥᱟᱱᱟᱢ ᱦᱚᱲ ᱛᱮᱞᱮ ᱢᱚᱱᱮ ᱞᱮ ᱠᱮᱴᱮᱡ ᱠᱟᱫᱟ ᱡᱮ ᱵᱚᱞᱮ ᱢᱚᱛᱞᱚᱵ ᱠᱤ ᱟᱵᱚ ᱛᱮᱜᱮ ᱵᱚᱱ ᱵᱮᱱᱟᱣᱟ᱾ ᱟᱨ ᱡᱩᱫᱤ ᱢᱟᱱ ᱞᱤᱭᱟ ᱛᱟᱭᱚᱢ ᱛᱮ ᱡᱩᱫᱤ ᱜᱚᱲᱚ ᱥᱚᱯᱚᱦᱚᱫ ᱮᱢ ᱞᱮᱠᱷᱟᱡ ᱛᱟᱭᱚᱢ ᱛᱮ, ᱟᱨ ᱵᱚᱞᱮ ᱱᱚᱣᱟ ᱠᱷᱚᱡ ᱜᱮ ᱟᱨᱦᱚᱸ ᱵᱚᱞᱮ ᱟᱨᱦᱚᱸ ᱵᱮᱥ ᱧᱚᱜ ᱵᱚᱞᱮ ᱟᱨᱦᱚᱸ ᱱᱚᱰᱮ ᱠᱷᱚᱡ ᱯᱷᱤᱨ ᱟᱨᱦᱚᱸ ᱰᱤᱡᱟᱭᱤᱱ ᱞᱮ ᱩᱰᱩᱠᱟ᱾ ᱱᱤᱛᱚᱜ ᱫᱚ ᱵᱚᱞᱮ ᱟᱞᱮ ᱡᱟᱦᱟᱸ ᱞᱮᱠᱟᱛᱮ ᱢᱚᱛᱞᱚᱵ ᱠᱤ ᱢᱩᱞ ᱠᱷᱩᱱᱴᱤ ᱞᱮᱠᱟ ᱱᱤᱛᱚᱜ ᱞᱮ ᱛᱤᱸᱜᱩ ᱦᱟᱛᱟᱲ ᱠᱟᱜ ᱠᱟᱱᱟ ᱵᱚᱞᱮ᱾ ᱴᱷᱤᱠ ᱜᱮᱭᱟ, ᱴᱷᱤᱠ ᱜᱮᱭᱟ᱾ ᱟᱨ ᱛᱤᱱᱟᱹᱜ ᱫᱷᱟᱹᱵᱤᱡ ᱞᱮ ᱫᱟᱲᱮᱭᱟᱜ ᱠᱟᱱᱟ, ᱤᱱᱟᱹᱜ ᱫᱷᱟᱹᱵᱤᱡ ᱫᱚᱞᱮ ᱠᱚᱨᱟᱣ ᱜᱮᱭᱟ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱟᱪᱪᱷᱟ, ᱱᱩᱭ ᱵᱚᱱ ᱠᱩᱞᱤᱭᱮᱭᱟ, ᱱᱩᱭ ᱵᱟᱹᱵᱩᱱ ᱠᱩᱞᱤᱭᱮᱭᱟ᱾ ᱟᱪᱪᱷᱟ ᱵᱟᱹᱵᱩ, ᱟᱢ ᱱᱚᱰᱮᱢ ᱠᱷᱟᱴᱟᱜ ᱠᱟᱱᱟ, ᱱᱚᱣᱟ ᱨᱮᱱᱟᱜ ᱯᱚᱭᱥᱟ ᱠᱚᱢ ᱧᱟᱢᱮᱫᱼᱟ ᱥᱮ? ᱫᱟᱫᱟ, ᱱᱚᱣᱟ ᱨᱮᱱᱟᱜ ᱯᱚᱭᱥᱟ ᱫᱚ ᱤᱧ ᱫᱚ ᱧᱟᱢ ᱫᱚ ᱵᱟᱹᱧ ᱧᱟᱢ ᱮᱫᱟ᱾ ᱱᱚᱣᱟ ᱫᱚ ᱢᱟᱱᱮ ᱟᱞᱮ ᱫᱚ ᱢᱟᱱᱮ ᱱᱚᱜᱼᱚᱭ ᱞᱮ ᱵᱩᱱᱤᱭᱟᱹᱫ ᱨᱮ ᱵᱮᱱᱟᱣ ᱮᱫᱟ᱾ ᱱᱚᱜᱼᱚᱭ ᱛᱮᱦᱮᱧ ᱞᱮ ᱤᱭᱟᱹ ᱠᱟᱜᱼᱟ ᱞᱮ, ᱱᱚᱜᱼᱚᱭ ᱛᱮᱦᱮᱧ ᱤᱭᱟᱹ ᱩᱫᱽᱜᱷᱟᱴᱚᱱ ᱫᱚ ᱞᱟᱦᱟ ᱨᱮ ᱦᱩᱭ ᱠᱟᱱᱟ, ᱚᱱᱟ ᱥᱚᱦᱨᱟᱭ ᱛᱟᱭᱚᱢ ᱤᱭᱟᱹ ᱵᱚᱞᱮ᱾ ᱟᱫᱚ ᱱᱚᱜᱼᱚᱭ ᱞᱮ ᱢᱟᱱᱮ ᱫᱷᱤᱨᱤ ᱠᱚ ᱱᱚᱜᱼᱚᱭ ᱞᱮ ᱵᱟᱹᱭᱥᱟᱹᱣ ᱵᱟᱲᱟᱭᱮᱫᱟ᱾ ᱟᱫᱚ ᱱᱚᱣᱟ ᱨᱮᱱᱟᱜ ᱫᱚ ᱠᱷᱚᱡ ᱟᱞᱮ ᱫᱚ ᱯᱚᱭᱥᱟ ᱠᱚᱫᱚ ᱵᱟᱞᱮ ᱦᱟᱛᱟᱣ ᱮᱫᱟ ᱡᱚᱛᱚ ᱦᱚᱲ ᱜᱮ᱾ ᱦᱮᱸ᱾ ᱟᱞᱮ ᱫᱚ ᱢᱟᱱᱮ ᱴᱚᱞᱟ, ᱢᱟᱱᱮ ᱵᱟᱨ ᱴᱚᱞᱟ ᱢᱮᱱᱟᱜ ᱞᱮᱭᱟ᱾ ᱵᱟᱨ ᱴᱚᱞᱟ ᱨᱮ ᱯᱩᱱᱭᱟ ᱠᱟᱛᱮ ᱠᱚᱲᱟ ᱢᱮᱱᱟᱜ ᱞᱮᱭᱟ, ᱚᱱᱟ ᱠᱚ ᱡᱚᱛᱚ ᱦᱚᱲ ᱯᱩᱱᱭᱟ ᱠᱟᱛᱮ ᱜᱮᱞᱮ ᱤᱭᱟᱹᱜ ᱠᱟᱱᱟᱞᱮ, ᱠᱟᱹᱢᱤᱭᱮᱫᱟᱞᱮ᱾ ᱟᱫᱚ ᱪᱮᱫᱟᱜ ᱯᱚᱭᱥᱟ ᱵᱟᱯᱮ ᱦᱟᱛᱟᱣ ᱮᱫᱟ? ᱯᱚᱭᱥᱟ ᱫᱚ ᱱᱚᱣᱟ ᱫᱚ ᱱᱚᱝᱠᱟ ᱛᱮ ᱵᱟᱞᱮ ᱦᱟᱛᱟᱣ ᱮᱫᱟ ᱟᱞᱮ ᱫᱚ, ᱡᱮᱢᱚᱱ ᱱᱚᱣᱟ ᱫᱚ ᱢᱟᱹᱡᱷᱤ ᱛᱷᱟᱱ ᱦᱩᱭᱩᱜ ᱠᱟᱱᱟ ᱥᱮ᱾ ᱦᱳᱭ᱾ ᱢᱟᱱᱮ ᱟᱯᱱᱟᱨ ᱛᱮ ᱟᱞᱮ ᱫᱚᱞᱮ ᱠᱚᱨᱟᱣ ᱮᱫᱟ, ᱱᱚᱣᱟ ᱫᱚ ᱥᱚᱨᱠᱟᱨᱟᱜ ᱫᱚ ᱵᱟᱝ ᱠᱟᱱᱟ ᱱᱚᱣᱟ ᱫᱚ᱾ ᱟᱪᱪᱷᱟ᱾ ᱟᱫᱚ ᱚᱱᱟ ᱤᱭᱟᱹᱛᱮ ᱟᱞᱮ ᱫᱚ ᱟᱯᱱᱟᱨ ᱛᱮ, ᱟᱯᱱᱟᱨ ᱛᱮᱜᱮ ᱞᱮ ᱟᱞᱮ ᱞᱮ ᱠᱷᱟᱴᱟᱜᱼᱟ, ᱟᱞᱮ ᱫᱚᱞᱮ ᱫᱟᱱ ᱮᱫᱟ ᱱᱚᱣᱟ ᱫᱚ᱾ ᱟᱪᱪᱷᱟ, ᱫᱷᱚᱨᱚᱢ ᱧᱩᱛᱩᱢ ᱛᱮᱯᱮ ᱫᱟᱱ ᱮᱫᱟ? ᱦᱮᱸ᱾ ᱟᱪᱪᱷᱟ, ᱠᱟᱱ ᱜᱮᱭᱟ᱾ ᱟᱪᱪᱷᱟ, ᱱᱚᱛᱮ ᱟᱨᱦᱚᱸ ᱢᱤᱫᱴᱮᱱ ᱫᱟᱫᱟ ᱢᱮᱱᱟᱭᱟ, ᱩᱱᱤ ᱥᱟᱞᱟᱜ ᱵᱚ ᱜᱟᱞᱢᱟᱨᱟᱜᱼᱟ᱾ ᱱᱚᱰᱮ ᱡᱟᱦᱟᱸ ᱯᱮ ᱵᱮᱱᱟᱣᱮᱫᱼᱟ ᱱᱚᱣᱟ, ᱛᱚ ᱱᱚᱣᱟ ᱨᱮᱫᱚ ᱡᱟᱦᱟᱸᱭ ᱠᱚ ᱟᱨᱦᱚᱸ ᱚᱱᱠᱟ ᱥᱚᱨᱠᱟᱨ ᱵᱟᱝᱠᱷᱟᱱ ᱟᱨᱦᱚᱸ ᱡᱟᱦᱟᱸᱭ ᱠᱚᱣᱟᱜ ᱜᱚᱲᱚ ᱯᱮ ᱧᱟᱢ ᱟᱠᱟᱫᱟ? ᱵᱟ, ᱱᱚᱣᱟ ᱫᱚ ᱥᱚᱨᱠᱟᱨ ᱠᱷᱚᱡ ᱦᱚᱸ ᱵᱟᱝ, ᱡᱟᱦᱟᱸᱭ ᱠᱷᱚᱡ ᱜᱚᱲᱚ ᱦᱚᱸ, ᱢᱩᱠᱷᱤᱭᱟᱹ ᱠᱚ ᱠᱷᱚᱡ ᱦᱚᱸ ᱜᱚᱲᱚ ᱫᱚ ᱟᱹᱣᱨᱤ ᱠᱚ ᱮᱢᱟ ᱞᱮᱭᱟ᱾ ᱟᱪᱪᱷᱟ, ᱛᱚ ᱮᱱᱛᱮ ᱨᱮᱦᱚᱸ ᱟᱯᱮ ᱫᱚᱯᱮ ᱵᱮᱱᱟᱣ ᱮᱫᱟ, ᱚᱱᱮ ᱡᱟᱦᱟᱸ ᱠᱚᱠᱚ ᱢᱮᱱᱟ ᱡᱮ ᱫᱟᱹᱨ ᱵᱟᱞᱮ ᱧᱟᱢ ᱮᱫᱟ, ᱚᱠᱟ ᱥᱮᱫ ᱠᱷᱚᱡ ᱪᱤᱠᱟ ᱵᱮᱱᱟᱣᱟ, ᱢᱮᱱᱠᱷᱟᱱ ᱟᱯᱮ ᱪᱤᱠᱟ ᱛᱮᱯᱮ ᱦᱤᱢᱢᱚᱛ ᱫᱟᱲᱮ ᱠᱟᱫᱟ? ᱪᱮᱫ ᱢᱚᱱᱮ ᱨᱮ ᱢᱮᱱᱟᱜ ᱛᱟᱯᱮᱭᱟ? ᱟᱞᱮ? ᱦᱮᱸ᱾ ᱟᱞᱮ ᱫᱚ ᱦᱤᱢᱢᱚᱛ ᱫᱚ ᱛᱮᱦᱮᱧ ᱟᱞᱮ ᱞᱮ ᱵᱟᱯᱞᱟ ᱨᱮ, ᱵᱤᱦᱟᱹ ᱨᱮ, ᱡᱟᱱ ᱢᱟᱱ ᱛᱟᱱ ᱦᱟᱺᱰᱤ ᱞᱮ ᱪᱚᱰᱚᱨ ᱜᱤᱰᱤ ᱠᱟᱜ ᱠᱟᱱᱟ᱾ ᱦᱮᱸ, ᱦᱮᱸ᱾ ᱦᱮᱸ᱾ ᱦᱳᱭ᱾ ᱢᱤᱫᱴᱮᱡ ᱩᱱᱠᱤᱱ ᱛᱟᱞᱟ ᱠᱩᱞᱦᱤ ᱨᱮᱱ ᱫᱚ, ᱩᱱᱠᱤᱱ ᱫᱚ ᱥᱟᱱᱟᱢ ᱡᱟᱭᱜᱟ ᱨᱮᱫᱚ ᱵᱟᱹᱱᱩᱜ ᱠᱤᱱᱟ᱾ ᱦᱳᱭ᱾ ᱟᱫᱚ ᱩᱱᱠᱤᱱ ᱜᱮ ᱱᱚᱰᱮ ᱞᱮ ᱫᱩᱲᱩᱵ ᱠᱤᱱ ᱞᱟᱹᱜᱤᱫ ᱨᱮᱭᱟᱜ ᱠᱳᱥᱤᱥ ᱞᱮ ᱞᱟᱜᱟᱣᱟ᱾ ᱟᱪᱪᱷᱟ᱾ ᱠᱩᱨᱩᱢᱩᱴᱩ ᱟᱠᱟᱫ ᱞᱮ᱾ ᱟᱹᱣᱲᱤ ᱵᱚᱱ ᱫᱩᱞ ᱜᱤᱰᱤ ᱠᱟᱜᱼᱟ᱾ ᱦᱮᱸ᱾ ᱯᱟᱥᱠᱟ ᱜᱮ ᱚᱱᱟ ᱫᱚ ᱦᱩᱭᱩᱜ ᱠᱟᱱᱟ, ᱵᱮᱠᱟᱨ ᱵᱚᱞᱮ ᱡᱟᱦᱟᱸ ᱴᱷᱮᱱ ᱯᱟᱥᱠᱟ ᱜᱚᱫ ᱠᱮᱫᱟ ᱟᱨᱮᱢ ᱫᱩᱞ ᱜᱤᱰᱤ ᱠᱮᱫᱟ᱾ ᱦᱳᱭ᱾ ᱥᱮ ᱫᱚ ᱵᱟᱝ, ᱟᱫᱚ ᱵᱮᱱᱟᱣ ᱵᱚᱱ ᱪᱮᱫ ᱪᱟᱸᱫᱟ ᱞᱟᱜᱟᱜᱼᱟ, ᱚᱲᱟᱜ ᱠᱷᱚᱱ ᱵᱚᱱ ᱪᱟᱸᱫᱟᱭᱟ, ᱦᱟᱹᱡᱨᱤ ᱫᱚ ᱵᱟᱵᱚᱱ ᱦᱟᱛᱟᱣᱟ᱾ ᱢᱤᱥᱛᱨᱤ ᱛᱮ ᱦᱟᱹᱡᱨᱤ ᱵᱚᱱ ᱮᱢᱟᱭᱟ ᱟᱨ ᱵᱟᱥ᱾ ᱟᱨ ᱟᱵᱚ ᱟᱯᱱᱟᱨ ᱛᱮᱜᱮ ᱵᱚᱱ ᱪᱟᱸᱫᱟ ᱮᱢ ᱠᱟᱛᱮ ᱵᱚᱱ ᱱᱚᱣᱟ ᱫᱚᱵᱚᱱ ᱵᱮᱱᱟᱣᱟ᱾ ᱟᱨ ᱡᱩᱫᱤ ᱚᱱᱟ ᱨᱮ ᱥᱚᱨᱠᱟᱨᱮ ᱢᱮᱫ ᱞᱩᱛᱩᱨ ᱟᱵᱚᱱᱟ, ᱛᱚᱵᱮ ᱵᱚᱱ ᱦᱟᱛᱟᱣ ᱛᱟᱭ ᱜᱮᱭᱟ᱾ ᱢᱤᱫ ᱫᱚᱢ ᱫᱚ ᱟᱵᱚ ᱫᱚᱵᱚᱱ ᱧᱮᱞ ᱞᱮᱜᱮ᱾ ᱛᱤᱱᱟᱹᱜ ᱰᱷᱮᱨ ᱵᱚᱱ ᱫᱟᱲᱮᱭᱟᱜ ᱠᱟᱱᱟ, ᱤᱱᱟᱹᱜ ᱰᱷᱮᱨ ᱵᱚᱱ ᱠᱟᱹᱢᱤ ᱦᱟᱛᱟᱲᱟ᱾ ᱟᱨ ᱨᱮᱵᱚᱱ ᱛᱚ, ᱤᱭᱟᱹ ᱛᱚ ᱢᱤᱫ ᱫᱚᱢ ᱫᱚ ᱵᱟᱝ ᱦᱩᱭᱩᱜ ᱛᱟᱵᱚᱱᱟ, ᱵᱚᱞᱮ ᱡᱟᱦᱟᱸ ᱢᱟᱱ ᱛᱟᱦᱟᱸ ᱫᱩᱞ ᱜᱤᱰᱤ ᱫᱚ᱾ ᱦᱳᱭ, ᱦᱳᱭ, ᱦᱳᱭ᱾ ᱥᱛᱷᱟᱱ ᱨᱮᱜᱮ ᱵᱚᱱ ᱥᱛᱷᱟᱱ ᱨᱮᱜᱮ ᱦᱩᱭᱩᱜᱼᱟ ᱫᱩᱞ᱾ ᱚᱱᱮ ᱚᱱᱟ ᱞᱮᱠᱟᱛᱮ ᱱᱚᱣᱟ ᱫᱚᱞᱮ ᱠᱩᱨᱩᱢᱩᱴᱩ ᱟᱠᱟᱫᱼᱟ᱾ ᱠᱚᱲᱟ ᱜᱤᱫᱽᱨᱟᱹ ᱠᱚ, ᱦᱟᱲᱟᱢ ᱦᱚᱲ ᱠᱚ ᱥᱟᱱᱟᱢ ᱛᱮᱞᱮ ᱠᱩᱨᱩᱢᱩᱴᱩ ᱟᱠᱟᱫᱼᱟ᱾ ᱟᱪᱪᱷᱟ, ᱪᱮᱫ ᱮᱢ ᱢᱮᱛᱟ ᱠᱚᱣᱟ ᱫᱩᱱᱤᱭᱟᱹ ᱨᱮᱱ ᱦᱚᱲ ᱡᱟᱦᱟᱸᱭ ᱠᱚ ᱥᱚᱨᱠᱟᱨ ᱵᱷᱚᱨᱥᱟ ᱨᱮᱠᱚ ᱛᱟᱦᱮᱱ ᱠᱟᱱᱟ ᱟᱨ ᱢᱮᱱᱮᱫ ᱠᱚ ᱥᱚᱨᱠᱟᱨ ᱵᱮᱜᱚᱨ ᱫᱚ ᱪᱮᱫ ᱮᱢ ᱵᱮᱱᱟᱣᱟ, ᱟᱯᱱᱟᱨ ᱯᱚᱭᱥᱟ, ᱢᱟᱱᱮ ᱵᱟᱹᱱᱩᱜ ᱛᱤᱧᱟᱹ ᱡᱟᱹᱥᱛᱤ ᱯᱚᱭᱥᱟ, ᱵᱟᱞᱮ ᱞᱟᱜᱟᱣ ᱫᱟᱲᱮᱭᱟᱜᱼᱟ᱾ ᱛᱚ ᱫᱩᱱᱤᱭᱟᱹ ᱨᱮ ᱡᱩᱫᱤ ᱠᱚ ᱢᱚᱱᱮ ᱞᱮᱠᱷᱟᱱ ᱟᱯᱱᱟᱨ ᱛᱮᱠᱚ ᱵᱮᱱᱟᱣ ᱫᱟᱲᱮᱭᱟᱜᱼᱟ ᱥᱮ ᱵᱟᱝ? ᱪᱤᱠᱟ ᱵᱟᱭ ᱵᱮᱱᱟᱣᱟ? ᱩᱱᱤ ᱥᱚᱨᱠᱟᱨ ᱵᱟᱭ ᱵᱮᱱᱟᱣᱟ, ᱚᱱᱠᱟ ᱫᱚ ᱵᱮᱱᱟᱣ ᱛᱮᱜᱮ ᱦᱩᱭᱩᱜ ᱛᱟᱢᱟ᱾ ᱦᱳᱭ᱾ ᱦᱮᱸ? ᱦᱮᱸ, ᱦᱮᱸ, ᱦᱮᱸ᱾ ᱥᱚᱨᱠᱟᱨ ᱡᱩᱫᱤ ᱵᱟᱭ, ᱟᱞᱮ ᱱᱚᱜᱼᱚᱭ ᱛᱤᱱ ᱫᱤᱱ ᱠᱷᱚᱱ ᱥᱚᱨᱠᱟᱨ ᱧᱮᱞ ᱧᱮᱞ ᱛᱮ ᱛᱷᱟᱠᱟᱣ ᱮᱱᱟ᱾ ᱦᱮᱸ᱾ ᱟᱫᱚ ᱵᱟᱭ ᱤᱭᱟᱹᱜ ᱠᱟᱱ ᱠᱷᱟᱡ ᱫᱚ ᱵᱮᱱᱟᱣ ᱛᱮᱜᱮ ᱦᱩᱭᱩᱜ ᱠᱟᱱᱟ᱾ ᱦᱳᱭ, ᱦᱳᱭ, ᱦᱳᱭ᱾ ᱟᱯᱱᱟᱨᱟᱜ ᱤᱭᱟᱹ ᱫᱚ ᱟᱥᱛᱷᱟᱱ ᱫᱚ ᱵᱟᱢ ᱵᱮᱱᱟᱣ ᱞᱮᱠᱷᱟᱡ ᱫᱚ ᱚᱠᱚᱭ ᱮᱴᱟᱜ ᱦᱚᱲ ᱫᱚ ᱵᱮᱱᱟᱣ ᱢᱟ ᱵᱟᱭ ᱵᱮᱱᱟᱣᱟ᱾ ᱦᱳᱭ, ᱦᱳᱭ᱾ ᱟᱫᱚ ᱤᱱᱟᱹ ᱡᱟᱭᱜᱟ ᱨᱮ ᱡᱩᱫᱤ ᱟᱨᱦᱚᱸ ᱥᱚᱨᱠᱟᱨ ᱵᱮᱸᱜᱮᱫ ᱠᱷᱟᱡ ᱫᱚ ᱚᱱᱟ ᱦᱚᱸᱞᱮ ᱟᱨᱦᱚᱸᱞᱮ ᱢᱚᱡᱽᱵᱩᱛ ᱧᱚᱜ ᱞᱮ ᱵᱮᱱᱟᱣ ᱠᱚᱣᱟ᱾ ᱟᱫᱚ ᱛᱤᱱᱟᱹᱜ ᱫᱷᱟᱹᱵᱤᱡ ᱯᱮ ᱢᱚᱱᱮ ᱠᱟᱜᱼᱟ ᱡᱮ ᱱᱤᱭᱟᱹ ᱵᱩᱱᱤᱭᱟᱹᱫ ᱱᱤᱛ ᱯᱮ ᱨᱟᱠᱟᱵ ᱠᱮᱜᱼᱟ, ᱱᱤᱭᱟᱹ ᱠᱷᱚᱡ ᱢᱟᱱᱮ ᱪᱮᱛᱟᱱ ᱫᱷᱟᱹᱵᱤᱡ ᱯᱩᱨᱟᱹ ᱜᱮᱯᱮ ᱵᱮᱱᱟᱣᱟ ᱦᱟᱸᱜ? ᱦᱮᱸ, ᱟᱯᱱᱟᱨ ᱛᱮᱜᱮ? ᱯᱩᱨᱟᱹ ᱜᱮᱞᱮ ᱢᱚᱱᱮ ᱠᱟᱜᱼᱟ, ᱰᱷᱟᱹᱞᱟᱹᱭ ᱩᱛᱟᱹᱨ ᱞᱮ᱾ ᱚ, ᱰᱷᱟᱹᱞᱟᱹᱭ ᱩᱛᱟᱹᱨ ᱯᱮ ᱢᱚᱱᱮ ᱠᱟᱜᱼᱟ? ᱰᱷᱟᱹᱞᱟᱹᱭ ᱩᱛᱟᱹᱨ ᱞᱮ ᱢᱚᱱᱮ ᱠᱟᱜᱼᱟ᱾ ᱚ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱛᱚᱵᱮ ᱵᱚᱭᱦᱟ ᱠᱚ, ᱟᱵᱚ ᱱᱩᱠᱩ ᱴᱷᱮᱱ ᱠᱷᱚᱱ ᱱᱤᱭᱟᱹ ᱜᱮ ᱥᱤᱠᱷᱱᱟᱹᱛ ᱵᱚᱱ ᱧᱟᱢᱮᱜᱼᱟ ᱡᱮ ᱡᱟᱦᱟᱸ ᱛᱤᱱᱟᱹᱜ ᱜᱮ ᱵᱚᱱ ᱨᱮᱸᱜᱮᱡ ᱨᱮᱦᱚᱸ, ᱤᱱᱟᱹᱜ ᱜᱟᱱ ᱴᱟᱠᱟ ᱠᱟᱹᱣᱰᱤ ᱫᱚ ᱢᱮᱱᱟᱜ ᱛᱟᱵᱚᱱ ᱜᱮᱭᱟ ᱡᱮ ᱟᱵᱚᱣᱟᱜ ᱢᱟᱹᱡᱷᱤ ᱛᱷᱟᱱ ᱟᱨ ᱡᱟᱦᱮᱨ ᱛᱷᱟᱱ ᱵᱚᱱ ᱡᱩᱛ ᱫᱟᱲᱮᱭᱟᱜᱼᱟ ᱥᱮ ᱚᱱᱟ ᱞᱟᱹᱜᱤᱫ ᱯᱚᱭᱥᱟ ᱵᱚᱱ ᱮᱢ ᱫᱟᱲᱮᱭᱟᱜᱼᱟ᱾ ᱢᱟ ᱛᱚᱵᱮ ᱱᱤᱛᱟᱜ ᱵᱷᱤᱰᱤᱭᱳ ᱨᱮᱫᱚ ᱤᱱᱟᱹᱜ ᱜᱮ᱾ ᱢᱟ ᱥᱟᱱᱟᱢ ᱠᱚᱜᱮ ᱢᱩᱪᱟᱹᱫ ᱡᱚᱦᱟᱨ᱾